ᱵᱚᱭᱦᱟ, ᱡᱚᱦᱟᱨ ᱜᱮ᱾ ᱡᱚᱦᱟᱨ ᱜᱮ᱾ ᱟᱨ ᱢᱟᱥᱮ, ᱱᱤᱛᱚᱜ ᱪᱮᱫ ᱞᱮᱠᱟ ᱢᱮᱱᱟᱢᱟ? ᱟᱹᱞᱤᱧ ᱱᱤᱛᱚᱜ ᱴᱷᱤᱠ ᱜᱮ ᱢᱮᱱᱟᱜ ᱞᱤᱧᱟ, ᱱᱟᱯᱟᱭ ᱜᱮ, ᱱᱟᱯᱟᱭ ᱜᱮ᱾ ᱟᱪᱪᱷᱟ, ᱢᱟ, ᱟᱪᱪᱷᱟ, ᱟᱢ ᱢᱟ ᱟᱯᱮᱱᱰᱤᱥᱟᱭᱤᱴᱥ ᱵᱮᱢᱟᱨᱮᱢ ᱯᱟᱲᱟᱣ ᱞᱮᱱᱟ, ᱡᱟᱦᱟᱸ ᱪᱮ ᱞᱟᱡ ᱨᱮ ᱚᱯᱟᱨᱮᱥᱚᱱ ᱠᱚ ᱢᱮᱱ ᱞᱮᱫ ᱛᱟᱦᱮᱸᱫ᱾ ᱛᱚ ᱚᱠᱟᱨᱮ ᱢᱟᱲᱟᱝ ᱮᱢ ᱪᱟᱞᱟᱣ ᱞᱮᱱᱟ, ᱚᱠᱟ ᱰᱟᱠᱛᱚᱨ ᱠᱷᱟᱱᱟ, ᱚᱠᱟ ᱢᱮᱰᱤᱠᱟᱞ? ᱮᱦᱚᱵ ᱫᱚᱠᱚ ᱤᱫᱤ ᱞᱤᱫᱤᱧᱟ ᱥᱚᱫᱟᱨ ᱦᱚᱥᱯᱤᱴᱟᱞ ᱴᱟᱴᱟ᱾ ᱚᱸᱰᱮ ᱵᱟᱠᱚ ᱦᱟᱛᱟᱣ ᱞᱤᱫᱤᱧᱟ, ᱚᱸᱰᱮ ᱠᱷᱚᱱ ᱠᱚ ᱤᱫᱤ ᱠᱤᱫᱤᱧᱟ ᱴᱤᱭᱩᱢᱮ᱾ ᱚᱸᱰᱮ ᱢᱤᱫ ᱧᱤᱫᱟᱹ ᱠᱚ ᱫᱚᱦᱚ ᱟᱸᱜᱟ ᱠᱤᱫᱤᱧᱟ᱾ ᱚᱸᱰᱮ ᱠᱷᱚᱱ ᱜᱤᱫᱽᱨᱟᱹ ᱛᱟᱹᱞᱤᱧᱮ ᱢᱤᱫᱴᱷᱮᱱ ᱯᱨᱟᱭᱵᱷᱮᱴ ᱜᱮ ᱦᱟᱱᱮ ᱢᱟᱱᱜᱚ ᱥᱮᱫ, ᱚᱱᱛᱮ ᱨᱮ ᱰᱟᱠᱛᱚᱨ ᱚᱲᱟᱜ ᱚᱱᱛᱮ ᱨᱮ ᱡᱚᱴᱟᱣ ᱛᱟᱭ ᱢᱮᱱᱟᱭᱟ, ᱚᱸᱰᱮ ᱠᱩᱞᱤ ᱠᱮᱫ ᱠᱚᱣᱟᱭ ᱛᱤᱱᱟᱹᱜ ᱠᱚ ᱤᱫᱤᱭᱟ ᱢᱮᱱᱛᱮ᱾ ᱚᱸᱰᱮ ᱠᱚ ᱞᱟᱹᱭᱟᱫ ᱫᱮᱭᱟ ᱢᱟᱱᱮ 2 ᱞᱟᱠᱷ ᱯᱟᱠᱟ ᱯᱟᱠᱤ᱾ ᱚᱯᱟᱨᱮᱥᱚᱱ ᱠᱷᱟᱡ? ᱚᱯᱟᱨᱮᱥᱚᱱ ᱠᱷᱟᱡ᱾ ᱚᱸᱰᱮ ᱠᱷᱚᱱ, ᱚᱸᱰᱮ ᱢᱟ ᱠᱚ ᱴᱤᱭᱩᱢᱮᱪ ᱨᱮᱢᱟ ᱠᱚ ᱴᱨᱟᱱᱥᱯᱷᱟᱨᱮᱫ ᱞᱮᱭᱟ ᱥᱮ᱾ ᱚᱸᱰᱮ ᱠᱷᱚᱱ ᱠᱚ ᱟᱹᱜᱩ ᱠᱤᱫᱤᱧᱟ᱾ ᱚᱸᱰᱮ ᱢᱟ ᱯᱩᱭᱥᱟᱹ ᱠᱚ ᱵᱟᱝᱠᱷᱟᱱ ᱢᱟ ᱨᱮᱸᱜᱮᱡ ᱦᱚᱲ ᱢᱟ ᱢᱩᱥᱠᱤᱞ ᱜᱮᱭᱟ ᱪᱮ᱾ ᱚᱸᱰᱮ ᱠᱷᱚᱱ ᱠᱚ ᱟᱹᱜᱩ ᱠᱤᱫᱤᱧᱟ ᱨᱟᱭᱨᱚᱝᱯᱩᱨ᱾ ᱴᱤᱮᱢᱮᱪ ᱨᱮ ᱛᱤᱱᱟᱹᱜ ᱯᱩᱭᱥᱟᱹ ᱠᱚ ᱤᱫᱤ ᱠᱮᱜᱼᱟ ᱢᱤᱫ ᱧᱤᱫᱟᱹ ᱨᱮ? ᱢᱤᱫ ᱧᱤᱫᱟᱹ ᱨᱮᱠᱚ ᱤᱫᱤ ᱠᱮᱜᱼᱟ, 1 ᱞᱟᱠᱷ ᱜᱮ ᱠᱚ ᱤᱫᱤ ᱠᱮᱜᱼᱟ᱾ ᱚᱸᱰᱮ ᱠᱚ ᱤᱫᱤ ᱠᱮᱜᱼᱟ᱾ ᱤᱱᱟᱹ ᱛᱟᱭᱚᱢ ᱨᱟᱭᱨᱚᱝᱯᱩᱨ? ᱤᱱᱟᱹ ᱛᱟᱭᱚᱢ ᱨᱟᱭᱨᱚᱝᱯᱩᱨ ᱠᱚ ᱟᱹᱜᱩ ᱞᱮᱱᱟ, 1 ᱜᱷᱚᱱᱴᱟ ᱜᱟᱱ ᱠᱚ ᱫᱚᱦᱚ ᱞᱤᱫᱤᱧᱟ᱾ ᱚᱸᱰᱮ ᱠᱷᱚᱱ ᱠᱚ ᱴᱨᱟᱱᱥᱯᱷᱟᱨ ᱠᱤᱫᱤᱧᱟ ᱵᱟᱹᱨᱯᱟᱫᱟ᱾ ᱟᱪᱪᱷᱟ, ᱟᱪᱪᱷᱟ᱾ ᱵᱟᱹᱨᱯᱟᱫᱟ ᱨᱮ ᱞᱤᱧ ᱛᱟᱦᱮᱸ ᱠᱟᱱᱟ ᱢᱤᱫ ᱦᱟᱯᱛᱟ ᱜᱟᱱ, ᱵᱟᱝ ᱜᱮᱞᱤᱧ ᱵᱮᱥᱚᱜ ᱠᱟᱱᱟ᱾ ᱟᱹᱰᱤ ᱡᱳᱨ ᱠᱚᱥᱴᱚᱧ ᱵᱩᱡᱷᱟᱹᱣᱮᱫᱼᱟ, ᱜᱚᱡ ᱩᱛᱟᱹᱨ ᱞᱮᱠᱟ ᱟᱹᱰᱤ ᱠᱚᱥᱴᱚᱧ ᱵᱩᱡᱷᱟᱹᱣᱮᱫᱼᱟ᱾ ᱚᱸᱰᱮ ᱠᱷᱚᱱ ᱠᱚ ᱴᱨᱟᱱᱥᱯᱷᱟᱨ ᱞᱤᱧ ᱛᱟᱦᱮᱱᱚᱜ ᱠᱚᱴᱚᱠ᱾ ᱛᱚ ᱜᱤᱫᱽᱨᱟᱹ ᱛᱟᱹᱞᱤᱧᱮ ᱵᱟᱲᱟᱭᱟ, ᱢᱟᱱᱮ ᱩᱞᱤᱰᱤ ᱨᱮ ᱱᱚᱝᱠᱟᱱ ᱠᱚᱵᱤᱨᱟᱡᱽ ᱢᱮᱱᱟᱭᱟ ᱢᱮᱱᱛᱮ᱾ ᱠᱚᱵᱤᱨᱟᱡᱽ ᱠᱚ, ᱰᱟᱠᱛᱚᱨ ᱠᱚ ᱡᱚᱛᱚᱣᱟᱜ ᱵᱟᱲᱟᱭᱟ᱾ ᱡᱟᱢᱫᱟ ᱵᱞᱚᱠ, ᱦᱮᱸ? ᱡᱟᱢᱫᱟ ᱵᱞᱚᱠ, ᱱᱚᱰᱮᱱᱟᱜ ᱠᱟᱛᱷᱟ ᱠᱚ ᱞᱟᱹᱭᱟᱫ ᱢᱮᱭᱟ᱾ ᱮᱱᱠᱷᱟᱱ ᱫᱮᱞᱟᱝ ᱵᱚᱱ, ᱯᱩᱭᱥᱟᱹ ᱦᱟᱱᱛᱮ ᱢᱟ ᱵᱟᱹᱱᱩᱜ ᱟᱱᱟ ᱪᱮ, ᱠᱚᱥᱴᱚ ᱜᱮ ᱵᱩᱡᱷᱟᱹᱜ ᱠᱟᱱᱟ᱾ ᱛᱟᱭᱚᱢ ᱤᱱᱠᱟᱹᱛᱮ ᱠᱚᱥᱴᱚ ᱢᱚᱥᱴᱚ ᱛᱮᱠᱚ ᱟᱹᱜᱩ ᱨᱩᱣᱟᱹᱲ ᱠᱤᱫᱤᱧᱟ, ᱟᱹᱰᱤ ᱠᱚᱥᱴᱚ ᱢᱚᱥᱴᱚ ᱛᱮ᱾ ᱛᱟᱭᱚᱢ ᱚᱱᱟᱛᱮ ᱱᱚᱰᱮ ᱞᱤᱧ ᱟᱹᱜᱩ ᱠᱮᱫ ᱞᱤᱧᱟᱹ ᱟᱡᱟᱜ ᱚᱲᱟᱜ ᱩᱛᱟᱹᱨ᱾ ᱱᱚᱜᱼᱚᱭ ᱱᱤᱛᱚᱜ ᱴᱷᱤᱠ ᱜᱮ ᱢᱮᱱᱟᱜ ᱞᱤᱧᱟ, ᱮᱠᱫᱚᱢ ᱯᱩᱨᱟᱹ ᱱᱤᱛᱚᱜ ᱡᱚᱛᱚᱣᱟᱜ ᱞᱤᱧ ᱠᱟᱹᱢᱤ ᱫᱟᱲᱮᱭᱟᱜ ᱠᱟᱱᱟ᱾ ᱱᱚᱜᱼᱚᱭ 1 ᱢᱟᱹᱦᱱᱟᱹ ᱱᱟᱦᱟᱜ ᱯᱩᱨᱟᱹ ᱵᱟᱨᱥᱤᱧ ᱱᱚᱰᱮᱱᱟᱜ ᱨᱟᱱ ᱡᱚᱢ ᱠᱟᱛᱮ ᱛᱤᱱᱟᱹᱜ ᱫᱤᱱ ᱠᱷᱟᱱ ᱜᱮ ᱴᱷᱤᱠᱮᱢ ᱵᱩᱡᱷᱟᱹᱣ ᱠᱮᱜᱼᱟ? ᱚᱱᱠᱟ ᱠᱷᱟᱱ 3 ᱢᱟᱦᱟ ᱠᱷᱟᱱ ᱜᱮ᱾ ᱵᱚᱫᱚᱞᱮᱢ ᱵᱩᱡᱷᱟᱹᱣ ᱠᱮᱜᱼᱟ? ᱵᱚᱫᱚᱞ ᱜᱤᱧ ᱵᱩᱡᱷᱟᱹᱣ ᱜᱚᱫ ᱠᱮᱜᱼᱟ᱾ 3 ᱢᱟᱦᱟ ᱱᱤᱛᱚᱜ ᱱᱚᱜᱼᱚᱭ 3 ᱦᱟᱯᱛᱟ ᱜᱟᱱ ᱦᱩᱭᱱᱟ, ᱱᱤᱛᱚᱜ ᱡᱚᱛᱚᱢ ᱴᱷᱤᱠ ᱠᱟᱹᱢᱤ ᱫᱟᱲᱮᱭᱟᱜ ᱠᱟᱱᱟ? ᱡᱚᱛᱚᱣᱟᱜ ᱤᱧ ᱠᱟᱹᱢᱤ ᱫᱟᱲᱮᱭᱟᱜ ᱠᱟᱱᱟ᱾ ᱦᱟᱢᱟᱞ ᱠᱚᱦᱚᱸᱧ ᱛᱩᱞ ᱫᱟᱲᱮᱭᱟᱜ ᱠᱟᱱᱟ᱾ ᱟᱯᱮᱱᱰᱤᱥᱟᱭᱴᱤᱥ, ᱚᱱᱟ ᱫᱚ ᱞᱟᱡ ᱦᱩᱱᱟᱹᱝ ᱠᱚ ᱚᱯᱟᱨᱮᱥᱚᱱ ᱠᱮᱫ ᱢᱮᱭᱟ᱾ ᱢᱟᱱᱮ ᱚᱯᱟᱨᱮᱥᱚᱱ ᱢᱮᱱ ᱞᱮᱠᱷᱟᱱ ᱫᱚ ᱵᱚᱛᱚᱨᱟᱱ ᱡᱤᱱᱤᱥ ᱠᱟᱱ ᱜᱮᱭᱟ, ᱡᱤᱣᱤᱫ ᱛᱮᱠᱚ ᱯᱳᱥᱴᱢᱚᱨᱴᱚᱢ ᱢᱮᱭᱟ, ᱢᱟᱱᱮ ᱪᱮᱫ ᱜᱮᱫ ᱯᱷᱟᱲᱟ ᱯᱷᱟᱹᱲᱤ ᱢᱮᱭᱟ ᱠᱚ, ᱚᱱᱠᱟ ᱞᱮᱠᱟᱱ ᱠᱟᱛᱷᱟ᱾ ᱟᱫᱚ ᱡᱟᱦᱳ ᱱᱚᱰᱮ ᱫᱚ ᱚᱯᱟᱨᱮᱥᱚᱱ ᱦᱚᱸ ᱵᱟᱝ ᱦᱩᱭ ᱞᱮᱱᱟ, ᱟᱨ ᱤᱱᱟᱹ ᱨᱟᱱ ᱡᱚᱢ ᱛᱮᱜᱮᱢ ᱴᱷᱤᱠ ᱮᱱᱟ᱾ ᱟᱨ ᱦᱚᱲ ᱠᱚ ᱪᱮᱫ ᱮᱢ ᱢᱮᱛᱟ ᱠᱚᱣᱟ ᱱᱚᱰᱮ ᱦᱤᱡᱩᱜ ᱞᱟᱹᱜᱤᱫ? ᱞᱟᱹᱭ ᱟᱠᱚᱣᱟᱹᱧ ᱱᱚᱝᱠᱟ ᱱᱚᱝᱠᱟ, ᱚᱸᱰᱮ ᱢᱮᱱᱟᱭᱟ ᱢᱤᱫᱴᱟᱝ, ᱵᱮᱥ ᱮ ᱨᱟᱱᱮᱫ ᱠᱚᱣᱟ᱾ ᱵᱮᱥ ᱮ ᱨᱟᱱᱮᱫ ᱠᱚᱣᱟ᱾ ᱱᱚᱜᱼᱚᱭ ᱤᱧ ᱦᱚᱸ ᱱᱚᱝᱠᱟ ᱧᱟᱢ ᱞᱤᱫᱤᱧᱟ, ᱤᱧ ᱦᱚᱸ ᱱᱚᱜᱼᱚᱭ ᱚᱯᱟᱨᱮᱥᱚᱱ ᱵᱟᱝ ᱛᱮᱜᱮᱧ ᱵᱮᱥ ᱮᱱᱟ᱾ ᱱᱟᱯᱟᱭ ᱤᱧ ᱫᱟᱲᱮ ᱠᱟᱱᱟ᱾ ᱮᱱᱠᱷᱟᱱ ᱟᱢᱮᱢ ᱵᱩᱡᱷᱟᱹᱣ ᱞᱮᱫ ᱛᱟᱦᱮᱱ ᱜᱩᱡᱩᱜ ᱜᱮᱭᱟᱢ ᱢᱮᱱᱛᱮ? ᱤᱧ ᱫᱩᱧ ᱟᱥᱟ ᱞᱮᱫᱼᱟ ᱜᱚᱡ ᱩᱛᱟᱹᱨ ᱜᱮ ᱛᱟᱦᱮᱱ᱾ ᱦᱳᱭ, ᱮᱱᱠᱷᱟᱱ ᱱᱤᱛᱚᱜ ᱱᱚᱰᱮ ᱡᱤᱭᱚᱱ ᱠᱤᱰᱱᱤ ᱠᱮᱭᱟᱨ ᱤᱧ ᱴᱷᱮᱱ ᱦᱮᱡ ᱠᱟᱛᱮ, ᱱᱚᱰᱮ ᱵᱮᱥ ᱠᱟᱛᱮ ᱟᱢ ᱛᱤᱱᱟᱹᱜ ᱨᱟᱹᱥᱠᱟᱹᱢ ᱵᱩᱡᱷᱟᱹᱣᱟ? ᱟᱹᱰᱤ ᱠᱩᱥᱤ᱾ ᱢᱟᱱᱮ ᱫᱚᱲᱦᱟ ᱡᱚᱱᱚᱢᱮᱢ ᱧᱟᱢ ᱨᱩᱣᱟᱹᱲ ᱠᱮᱫ ᱞᱮᱠᱟ? ᱫᱚᱲᱦᱟ ᱡᱚᱱᱚᱢ᱾ ᱴᱷᱤᱠ ᱜᱮᱭᱟ, ᱢᱟ ᱱᱟᱯᱟᱭ ᱨᱮᱵᱚᱱ ᱛᱟᱦᱮᱱ ᱢᱟ, ᱟᱨ ᱱᱟᱯᱟᱭ ᱨᱮᱜᱮ᱾ ᱟᱨ ᱢᱟ ᱥᱟᱱᱟᱢ ᱠᱚ ᱛᱟᱵᱚᱱ ᱡᱚᱦᱟᱨ᱾ ᱟᱨ ᱱᱟᱯᱟᱭ ᱨᱮᱜᱮ ᱛᱟᱵᱚᱱ ᱛᱟᱦᱮᱱ ᱢᱟ ᱡᱚᱛᱚ ᱠᱚᱜᱮ᱾ ᱟᱨ ᱵᱟᱲᱟᱭ ᱛᱟᱦᱮᱱ ᱞᱟᱹᱠᱛᱤ ᱠᱟᱱᱟ, ᱡᱩᱫᱤ ᱱᱚᱰᱮ ᱦᱤᱡᱩᱜ ᱠᱷᱟᱱ ᱫᱚ ᱯᱷᱳᱱ ᱧᱚᱜ ᱠᱟᱛᱮ ᱦᱤᱡᱩᱜ ᱛᱟᱵᱚᱱ ᱯᱮ᱾ ᱱᱚᱜᱼᱚᱭ ᱱᱟᱦᱟᱜ 8763604005᱾ ᱟᱨ ᱢᱤᱫ ᱫᱷᱟᱣ ᱤᱧ ᱞᱟᱹᱭᱟ ᱱᱚᱢᱵᱚᱨ, 8763604005᱾ ᱟᱨ ᱢᱤᱫᱴᱟᱝ ᱫᱚ 63706370681956᱾ ᱢᱟ ᱡᱚᱦᱟᱨ ᱜᱮ᱾